ᱚᱱᱟᱜᱮ ᱟᱯᱮ ᱫᱤᱥᱚᱢ ᱦᱚᱲᱤᱧ ᱯᱟᱥᱱᱟᱣ ᱟᱯᱮ ᱠᱟᱱᱟ᱾ ᱢᱮᱱᱫᱟᱹᱧ, ᱧᱮᱞ ᱢᱮ, ᱩᱱᱟᱹᱜ ᱞᱟᱹᱴᱩ ᱟᱵᱚᱣᱟᱜ ᱥᱚᱨᱦᱟᱭ ᱠᱚ ᱦᱩᱭᱩᱜ ᱠᱟᱱᱟ, ᱡᱚᱛᱚ ᱨᱚᱠᱚᱢ ᱟᱢᱮᱢ ᱤᱱᱴᱟᱨᱵᱷᱤᱭᱩᱢ ᱦᱟᱛᱟᱣᱮᱫ ᱛᱟᱠᱚᱣᱟ᱾ ᱦᱳᱭ᱾ ᱠᱤᱱᱛᱩ ᱦᱚᱲ ᱦᱚᱯᱚᱱ ᱪᱮᱫᱟᱜ ᱵᱟᱵᱩ ᱢᱟᱨᱟᱝ ᱨᱮ ᱵᱟᱵᱩ ᱥᱮᱴᱮᱨᱚᱜ ᱠᱟᱱᱟ? ᱚᱱᱟ ᱠᱷᱟᱹᱛᱤᱨ ᱛᱮ ᱟᱢ ᱥᱟᱛᱮ ᱠᱤᱪᱷᱩᱧ ᱜᱟᱞᱢᱟᱨᱟᱜ ᱠᱟᱱᱟ, ᱚᱱᱟ ᱠᱷᱟᱹᱛᱤᱨ ᱛᱤᱧ ᱯᱷᱳᱱ ᱠᱮᱫᱟ ᱵᱤᱥᱮᱥ ᱠᱚᱨᱮ᱾ ᱚ, ᱟᱪᱪᱷᱟ, ᱟᱪᱪᱷᱟ, ᱡᱟᱭᱦᱳᱠ, ᱴᱷᱤᱠ ᱜᱮᱭᱟ, ᱥᱟᱨᱦᱟᱣ ᱜᱮ, ᱱᱚᱣᱟ ᱠᱚ ᱟᱵᱚᱣᱟᱜ ᱜᱟᱞᱢᱟᱨᱟᱣ ᱫᱚᱨᱠᱟᱨ ᱠᱟᱱᱟ᱾ ᱟᱨ ᱵᱮᱝᱜᱚᱞ ᱚᱠᱟ ᱰᱤᱥᱴᱨᱤᱠᱴ ᱯᱟᱲᱟᱜ ᱠᱟᱱᱟ ᱢᱚᱴᱟᱢᱩᱴᱤ ᱟᱵᱮᱱᱟᱜ ᱚᱲᱟᱜ? ᱵᱤᱨᱵᱷᱩᱢ ᱰᱤᱥᱴᱨᱤᱠᱴ᱾ ᱚᱠᱟ? ᱵᱤᱨᱵᱷᱩᱢ? ᱵᱤᱨᱵᱷᱩᱢ ᱰᱤᱥᱴᱨᱤᱠᱴ, ᱡᱟᱦᱟᱸ ᱦᱩᱭᱩᱜ ᱠᱟᱱᱟ ᱡᱚᱭᱫᱮᱵ ᱢᱮᱞᱟ, ᱟᱹᱰᱤ ᱞᱟᱹᱴᱩ ᱢᱮᱞᱟ ᱵᱤᱨᱵᱷᱩᱢ ᱨᱮᱭᱟᱜ᱾ ᱚ, ᱟᱪᱪᱷᱟ, ᱟᱪᱪᱷᱟ, ᱦᱳᱭ, ᱦᱳᱭ, ᱦᱳᱭ᱾ ᱛᱤᱦᱤᱧ ᱪᱟᱞᱟᱣ ᱞᱮᱱᱟ, ᱢᱟᱱᱮ ᱡᱮ ᱟᱞᱮ ᱴᱚᱞᱟ ᱨᱮᱱ, ᱵᱩᱡᱷᱟᱹᱣ ᱫᱟᱢ ᱜᱚᱝᱠᱮ? ᱟᱪᱪᱷᱟ᱾ ᱩᱱᱟᱹᱜ ᱞᱟᱹᱴᱩ ᱯᱚᱨᱚᱵᱽ ᱦᱩᱭᱩᱜᱼᱟ, ᱟᱵᱚᱨᱮᱱ ᱜᱤᱫᱽᱨᱟᱹ ᱥᱠᱩᱞ ᱪᱟᱞᱟᱜ ᱦᱩᱭᱩᱜ ᱠᱟᱱ ᱛᱟᱠᱚᱣᱟ, ᱵᱮᱝᱠᱮ ᱢᱮᱱᱮᱡᱟᱨ ᱪᱷᱩᱴᱤ ᱵᱟᱠᱚ ᱧᱟᱢ ᱮᱫᱟ ᱟᱵᱚ ᱞᱮᱠᱟᱱᱟᱜ ᱯᱚᱨᱚᱵᱽ ᱨᱮ, ᱛᱟᱦᱞᱮ ᱪᱮᱫ ᱞᱮᱠᱟ ᱱᱚᱣᱟ ᱫᱤᱥᱚᱢ ᱫᱚ ᱠᱟᱱ ᱛᱟᱵᱚᱱᱟ? ᱦᱳᱭ, ᱚᱱᱟ ᱜᱮᱛᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱚᱱᱟ ᱠᱷᱟᱹᱛᱤᱨ ᱛᱮ ᱟᱢ ᱴᱷᱮᱱ ᱵᱤᱥᱮᱥ ᱠᱚᱨᱮ ᱠᱚᱞ ᱫᱚ᱾ ᱤᱧᱟᱹᱜ ᱧᱩᱛᱩᱢ ᱦᱩᱭᱩᱜ ᱠᱟᱱᱟ ᱡᱳᱛᱤ ᱢᱳᱦᱚᱱ ᱠᱤᱥᱠᱩ, ᱵᱤᱨᱵᱷᱩᱢ ᱰᱤᱥᱴᱨᱤᱠᱴ ᱨᱮᱱ ᱠᱟᱹᱱᱟᱹᱧ, ᱡᱚᱭᱫᱮᱵ ᱢᱮᱞᱟ ᱟᱲᱤ ᱨᱮᱱ ᱦᱚᱲ ᱠᱟᱹᱱᱟᱹᱧ᱾ ᱚᱱᱟ ᱠᱷᱟᱹᱛᱤᱨ ᱛᱮ ᱟᱢ ᱥᱟᱛᱮ ᱵᱤᱥᱮᱥ ᱠᱚᱨᱮ ᱪᱮᱫ ᱠᱚ ᱢᱮᱛᱟᱜᱼᱟ, ᱵᱳᱭᱥᱤᱥᱴᱚ, ᱫᱤᱥᱴᱚ, ᱡᱚᱛᱚ ᱠᱤᱪᱷᱩ ᱵᱮᱱᱟᱣ ᱠᱟᱛᱮ ᱟᱢᱤᱧ ᱨᱚᱲᱟᱢ ᱠᱟᱱᱟ ᱵᱤᱥᱮᱥ ᱠᱚᱨᱮ᱾ ᱟᱪᱪᱷᱟ ᱜᱚᱝᱠᱮ, ᱟᱪᱪᱷᱟ᱾ ᱤᱧᱟᱹᱜ ᱡᱤᱣᱤ ᱟᱞᱟᱭ ᱨᱮᱦᱚᱸ ᱛᱚᱵᱩ ᱴᱷᱤᱠ ᱜᱮᱭᱟ, ᱠᱤᱱᱛᱩ ᱥᱟᱱᱛᱟᱞ ᱥᱚᱢᱟᱡᱽ ᱤᱧ ᱞᱟᱦᱟ ᱦᱚᱴᱚ ᱠᱟᱜᱼᱟ, ᱛᱚᱧ ᱢᱮᱱ ᱫᱟ ᱛᱚᱧ ᱞᱟᱦᱟ ᱦᱚᱴᱚ ᱠᱟᱜᱼᱟ᱾ ᱟᱪᱪᱷᱟ, ᱦᱳᱭ, ᱟᱫᱚ ᱚᱱᱟ ᱜᱮᱛᱚ ᱟᱵᱚᱨᱮᱱ ᱟᱹᱰᱤ ᱩᱛᱟᱹᱨ ᱡᱚᱛᱚ ᱡᱟᱭᱜᱟ ᱨᱮᱵᱚᱱ ᱠᱟᱹᱢᱤ ᱠᱟᱱᱟ, ᱯᱨᱚᱛᱛᱮᱠᱴᱤ ᱯᱞᱟᱴᱯᱷᱚᱨᱢ, ᱡᱟᱦᱟᱸ ᱫᱚ ᱞᱟᱹᱴᱩ ᱞᱟᱹᱴᱩ ᱤᱧᱡᱤᱱᱤᱭᱟᱨ ᱠᱷᱚᱡ ᱮᱦᱚᱵ ᱠᱟᱛᱮ ᱰᱟᱠᱛᱟᱨ ᱠᱷᱚᱡ ᱯᱨᱚᱯᱷᱮᱥᱟᱨ ᱠᱷᱚᱡ ᱥᱟᱱᱟᱢᱟᱜ ᱯᱚᱫᱽ ᱨᱮᱜᱮ, ᱢᱮᱱᱠᱷᱟᱱ ᱟᱵᱚᱣᱟᱜ ᱡᱟᱦᱟᱸ ᱛᱤᱱᱟᱹᱜ ᱯᱩᱡᱟᱹ ᱯᱟᱥᱟ ᱯᱚᱨᱚᱵᱽ ᱯᱩᱱᱟᱹᱭ ᱱᱚᱣᱟ ᱠᱚᱨᱮ ᱫᱚ ᱡᱚᱛᱚ ᱦᱚᱲ ᱟᱵᱚᱣᱟᱜ ᱯᱩᱡᱟᱹ ᱯᱟᱥᱟ ᱯᱚᱨᱚᱵᱽ ᱯᱩᱱᱟᱹᱭ ᱛᱟᱦᱮᱸ ᱠᱟᱛᱮ ᱨᱮᱦᱚᱸ ᱰᱤᱭᱩᱴᱤ ᱪᱟᱞᱟᱜ ᱦᱩᱭᱩᱜ ᱠᱟᱱ ᱛᱟᱠᱚᱣᱟ᱾ ᱚᱱᱮ ᱚᱱᱟᱜᱮ ᱱᱚᱣᱟ ᱫᱩᱠ ᱨᱮᱱᱟᱜ ᱠᱟᱛᱷᱟ ᱠᱟᱱᱟ᱾ ᱟᱫᱚ ᱵᱟᱝ ᱫᱚ ᱚᱱᱟᱜᱮ ᱵᱷᱟᱜᱮ ᱠᱚ ᱵᱩᱡᱮᱫ, ᱫᱤᱠᱩ ᱫᱚ ᱧᱮᱞ ᱵᱮᱱ ᱦᱟᱸᱜ, ᱫᱩᱨᱜᱟᱹ ᱯᱩᱡᱟᱹ ᱨᱮᱠᱚ ᱪᱷᱩᱴᱤ ᱠᱟᱜ ᱠᱚᱣᱟ ᱢᱤᱫ ᱢᱟᱥ᱾ ᱴᱷᱤᱠ, ᱴᱷᱤᱠ, ᱴᱷᱤᱠ᱾ ᱯᱨᱚᱛᱛᱮᱠᱴᱤ ᱡᱟᱭᱜᱟ ᱨᱮ ᱟᱠᱚ ᱚᱲᱟᱜ ᱨᱮᱱ ᱯᱷᱮᱢᱤᱞᱤ ᱟᱛᱮ, ᱯᱚᱭᱮᱱᱴ ᱛᱮᱢ ᱪᱟᱞᱟᱜ ᱠᱟᱱᱟ᱾ ᱯᱷᱮᱢᱤᱞᱤ ᱟᱛᱮ ᱫᱩᱲᱩᱵ ᱯᱟᱱᱛᱮ ᱠᱟᱛᱮ ᱮᱨᱟ ᱩᱨᱩ ᱜᱤᱫᱽᱨᱟᱹ ᱟᱛᱮᱫ ᱟᱡ ᱮ ᱡᱚᱢ ᱧᱩᱭᱮᱫᱼᱟ, ᱨᱟᱹᱥᱠᱟᱹᱭᱮᱫᱼᱟᱭ᱾ ᱢᱮᱱᱠᱷᱟᱱ ᱟᱵᱚᱨᱮᱱ ᱵᱩᱫᱽᱫᱷᱤᱡᱤᱵᱤ ᱠᱚ ᱡᱟᱦᱟᱸᱭ ᱠᱚ ᱱᱚᱝᱠᱟᱱᱟᱜ ᱢᱟᱹᱱ ᱢᱟᱹᱪᱤ ᱨᱮ ᱢᱮᱱᱟᱜ ᱠᱚᱣᱟ, ᱟᱫᱚ ᱩᱱᱠᱩ ᱱᱚᱝᱠᱟ ᱠᱚᱥᱴᱚ ᱠᱚ ᱥᱟᱦᱟᱣᱮᱫᱼᱟ ᱥᱮ ᱪᱮᱫ ᱞᱮᱠᱟ ᱠᱟᱛᱮ ᱢᱮᱱᱟᱜ ᱠᱚᱣᱟ, ᱵᱟᱠᱷᱟᱱ ᱱᱩᱠᱩᱣᱟᱜ ᱛᱚ ᱢᱟᱨᱟᱝ ᱢᱤᱫᱴᱮᱱ ᱟᱸᱫᱳᱲ ᱫᱚᱦᱚ ᱞᱟᱹᱠᱛᱤ ᱠᱟᱱᱟ᱾ ᱜᱚᱝᱠᱮ, ᱦᱚᱞᱟ ᱫᱩᱠ ᱤᱧ ᱧᱟᱢ ᱠᱟᱫ ᱛᱮ ᱚᱱᱟ ᱠᱷᱟᱹᱛᱤᱨ ᱛᱮ ᱟᱢ ᱴᱷᱮᱱ ᱵᱤᱥᱮᱥ ᱠᱚᱨᱮᱧ ᱯᱷᱳᱱ ᱠᱮᱫᱟ᱾ ᱚᱱᱠᱟᱱ ᱚᱱᱠᱟᱱ ᱦᱚᱲᱤᱧ ᱥᱮᱸᱫᱽᱨᱟᱭᱮᱫ ᱠᱚᱣᱟ ᱟᱨᱤᱧ ᱜᱟᱞᱢᱟᱨᱟᱣ ᱟᱠᱚ ᱠᱟᱱᱟ᱾ ᱟᱢᱨᱮᱱ ᱜᱤᱫᱽᱨᱟᱹ ᱟᱢᱟᱜ ᱯᱚᱨᱚᱵᱽ ᱥᱚᱢᱚᱭ ᱡᱮ ᱟᱢ ᱱᱤᱡᱮ ᱥᱮᱢ ᱥᱩᱠᱮᱢ ᱦᱟᱛᱟᱣᱟ, ᱛᱚ ᱤᱧ ᱨᱮᱱ ᱥᱚᱢᱚᱭ ᱦᱚᱸ ᱤᱧᱟᱹᱜ ᱦᱚᱸ ᱥᱩᱠᱤᱧ ᱦᱟᱛᱟᱣᱟ᱾ ᱦᱳᱭ, ᱟᱫᱚ ᱦᱩᱜᱼᱩ ᱱᱩᱠᱩ ᱡᱟᱦᱟᱸᱭ ᱟᱵᱚᱨᱮᱱ ᱢᱮᱱᱟᱜ ᱠᱚᱣᱟ ᱯᱚᱫᱟᱫᱷᱤᱠᱟᱨ, ᱱᱩᱭ ᱜᱮᱛᱚ ᱩᱱᱤ ᱠᱩᱠᱞᱤ ᱫᱟᱲᱮᱭᱟᱭᱟ, ᱜᱚᱵᱷᱚᱨᱢᱮᱱᱴ ᱮ ᱠᱩᱞᱤ ᱫᱟᱲᱮᱭᱟᱭᱟ, ᱟᱪᱪᱷᱟ ᱜᱚᱝᱠᱮ, ᱟᱯᱮᱭᱟᱜ ᱨᱮᱢᱟ ᱫᱩᱨᱜᱟᱹ ᱯᱩᱡᱟᱹ ᱨᱮ ᱟᱢ ᱦᱟᱸᱜ ᱪᱷᱩᱴᱤᱢ ᱦᱟᱛᱟᱣ ᱠᱮᱜᱼᱟ, ᱢᱮᱱᱠᱷᱟᱱ ᱟᱞᱮᱭᱟᱜ ᱡᱟᱦᱟᱸ ᱠᱟᱱ ᱛᱟᱞᱮᱭᱟ ᱵᱟᱦᱟ ᱥᱮ ᱥᱚᱨᱦᱟᱭ ᱥᱮ ᱡᱟᱦᱟᱸ ᱠᱚ ᱢᱮᱱᱟᱜ ᱛᱟᱞᱮᱭᱟ, ᱱᱚᱜᱼᱚᱭ ᱥᱟᱠᱨᱟᱛ, ᱱᱚᱣᱟ ᱠᱚᱨᱮ ᱟᱞᱮ ᱪᱷᱩᱴᱤ ᱪᱮᱫᱟᱜ ᱵᱟᱞᱮ ᱧᱟᱢᱮᱜᱼᱟ? ᱡᱩᱫᱤ ᱵᱟᱞᱮ ᱧᱟᱢᱮᱜᱼᱟ, ᱛᱟᱦᱚᱞᱮ ᱪᱮᱫ ᱯᱮ ᱪᱮᱠᱟᱭᱮᱜᱼᱟ? ᱟᱞᱮ ᱠᱤ ᱵᱷᱟᱨᱚᱛ ᱫᱤᱥᱚᱢ ᱨᱮᱱ ᱵᱟᱝ ᱠᱟᱱᱟᱞᱮ ᱥᱮ ᱟᱞᱮᱭᱟᱜ ᱫᱚ ᱟᱞᱟᱫᱟ ᱵᱷᱟᱵᱮ ᱥᱚᱝᱵᱤᱫᱷᱟᱱ ᱵᱟᱭᱨᱮ ᱨᱮᱱ ᱦᱚᱲ ᱠᱟᱱᱟᱞᱮ᱾ ᱟᱯᱮ ᱯᱮ ᱧᱟᱢᱟ ᱡᱩᱲᱩ, ᱟᱞᱮ ᱪᱮᱫᱟᱜ ᱵᱟᱞᱮ ᱧᱟᱢᱟ? ᱟᱫᱚ ᱚᱱᱟᱜᱮ ᱚᱠᱟ ᱞᱮᱠᱟ ᱵᱷᱟᱵᱮ, ᱢᱟᱱᱮ ᱰᱟᱝᱨᱤ ᱠᱟᱰᱟ ᱞᱮᱠᱟ ᱟᱲᱟᱨ ᱠᱚ ᱞᱟᱫᱮ ᱟᱠᱟᱫ ᱵᱚᱱᱟ ᱟᱨ ᱵᱟᱝ ᱠᱚ ᱨᱚᱲ ᱫᱟᱲᱮᱭᱟᱜᱼᱟ ᱥᱮ ᱰᱟᱝᱨᱤ ᱠᱟᱰᱟ, ᱟᱨ ᱠᱚ ᱚᱨᱟ ᱠᱚ, ᱚᱨᱟ ᱠᱚ, ᱡᱟᱦᱟᱸ ᱥᱮᱫ ᱮᱢ ᱫᱟᱞᱮᱭᱟ, ᱞᱟᱦᱟ ᱤᱫᱤᱭᱟ ᱟᱨᱮ ᱚᱨᱟ᱾ ᱟᱫᱚ ᱚᱱᱮ ᱚᱱᱠᱟ ᱠᱚ ᱚᱨᱮᱫ ᱛᱟᱵᱚᱱᱟ᱾ ᱱᱩᱠᱩ ᱠᱚ ᱡᱩᱫᱤ ᱠᱚ ᱞᱟᱦᱟᱜ ᱛᱟᱵᱚᱱᱟ, ᱡᱟᱦᱟᱸᱭ ᱡᱟᱦᱟᱸᱭ ᱢᱟᱹᱱ ᱢᱟᱹᱪᱤ ᱨᱮ ᱢᱮᱱᱟᱜ ᱠᱚᱣᱟ, ᱩᱱᱠᱩ ᱡᱩᱫᱤ ᱡᱚᱛᱚ ᱠᱚ ᱤᱥᱛᱚᱯᱷᱟᱭᱟ ᱵᱟᱝ, ᱢᱤᱫ ᱫᱤᱱ ᱛᱮ, ᱡᱮ ᱱᱚᱣᱟ ᱫᱤᱱ ᱠᱷᱚᱡ ᱚᱠᱚᱭ ᱦᱚᱸ ᱵᱟᱵᱚᱱ ᱪᱟᱞᱟᱜᱼᱟ ᱚᱯᱷᱤᱥ, ᱟᱫᱟᱞᱚᱛ, ᱵᱮᱝᱠ, ᱵᱟᱵᱚᱱ ᱪᱟᱞᱟᱜᱼᱟ, ᱴᱳᱴᱟᱞ ᱵᱚᱱ ᱵᱚᱱᱫᱚᱭᱟ᱾ ᱟᱵᱚᱨᱮᱱ ᱪᱮᱛᱟᱱ ᱨᱮ ᱫᱨᱚᱯᱚᱫᱤ ᱢᱩᱨᱢᱩ ᱢᱮᱱᱟᱭᱟ, ᱩᱱᱤ ᱡᱩᱫᱤ ᱢᱮᱱᱟ ᱤᱧ ᱚᱱᱚᱥᱚᱱᱤᱧ ᱫᱩᱲᱩᱵᱼᱟ᱾ ᱱᱤᱭᱟᱹ ᱟᱞᱮ ᱴᱷᱮᱱ ᱛᱤᱦᱤᱧ ᱟᱨᱠᱤ ᱟᱹᱰᱤ, ᱪᱮᱫ ᱠᱚ ᱢᱮᱛᱟᱜ ᱠᱟᱱᱟ, ᱟᱹᱰᱤ ᱢᱟᱨᱟᱝ ᱢᱟᱨᱟᱝ, ᱪᱮᱫ ᱠᱚ ᱢᱮᱛᱟᱜ ᱠᱟᱱᱟ, ᱠᱚᱢᱮᱱᱴ ᱯᱮᱨᱮᱡ ᱪᱟᱵᱟᱣ ᱠᱟᱫᱤᱧ ᱯᱩᱨᱟᱹ ᱤᱭᱩᱴᱩᱵᱽ ᱨᱮ᱾ ᱢᱮᱛᱟᱭ ᱠᱟᱱᱟ, ᱡᱩᱫᱤ ᱥᱟᱱᱛᱟᱞ ᱠᱟᱱ ᱠᱷᱟᱡ ᱫᱚᱢ, ᱛᱟᱦᱞᱮ ᱵᱷᱟᱹᱜᱤ ᱞᱮᱠᱟᱱ ᱪᱟᱹᱠᱨᱤᱢ ᱧᱟᱢ ᱠᱟᱫᱟ, ᱟᱢ ᱥᱟᱱᱛᱟᱞᱟᱜ ᱡᱚᱛᱚ ᱡᱤᱱᱤᱥ ᱯᱟᱥ ᱪᱟᱵᱟᱭᱮᱢ, ᱱᱤᱛᱚᱜ ᱜᱮᱛᱚ ᱟᱢᱟᱜ ᱴᱷᱮᱡ ᱡᱚᱛᱚ᱾ ᱱᱤᱛᱚᱜ ᱞᱟᱹᱭ ᱞᱮᱜᱮ ᱞᱤᱧ, ᱡᱷᱟᱲᱠᱷᱚᱸᱰ ᱯᱚᱱᱚᱛ ᱨᱮ ᱡᱩᱫᱤ ᱦᱮᱢᱚᱱᱛᱚ ᱥᱚᱨᱠᱟᱨᱟᱜ ᱠᱚᱞᱚᱢ ᱵᱟᱝ ᱪᱟᱹᱞᱩᱜᱼᱟ, ᱡᱷᱟᱲᱠᱷᱚᱸᱰ ᱯᱚᱱᱚᱛ ᱞᱚᱠ ᱩᱛᱟᱹᱨᱚᱜᱼᱟ᱾ ᱚᱱᱠᱟ ᱜᱮ ᱫᱨᱚᱯᱚᱫᱤ ᱢᱩᱨᱢᱩ ᱡᱟᱦᱟᱸ ᱞᱮᱠᱟ ᱢᱟᱹᱱ ᱢᱟᱹᱪᱤ ᱨᱮ ᱢᱮᱱᱟᱭᱟ, ᱩᱱᱠᱩ ᱡᱩᱫᱤ ᱠᱚ ᱢᱮᱱᱟ, ᱥᱟᱱᱛᱟᱲ ᱥᱮ ᱟᱵᱚ ᱟᱹᱫᱤᱵᱟᱹᱥᱤ ᱠᱚᱣᱟᱜ ᱠᱟᱛᱷᱟ ᱡᱩᱫᱤ ᱢᱤᱫᱴᱮᱱ ᱪᱤᱱᱛᱟᱹ ᱠᱟᱛᱮ ᱠᱚ ᱢᱮᱱᱟ, ᱟᱵᱚ ᱢᱟᱥᱮ ᱱᱚᱣᱟ ᱢᱤᱫᱴᱮᱱ ᱠᱟᱹᱢᱤ ᱨᱮᱵᱚᱱ ᱟᱬᱜᱚᱱᱟ, ᱡᱟᱦᱟᱸ ᱛᱤᱱᱟᱹᱜ ᱯᱚᱫᱟᱫᱷᱤᱠᱟᱨ ᱢᱮᱱᱟᱜ ᱵᱚᱱᱟ, ᱡᱚᱛᱚ ᱠᱟᱹᱴᱤᱡ ᱵᱚᱱ ᱱᱚᱣᱟ ᱫᱤᱥᱚᱢ ᱵᱚᱱ ᱞᱚᱠ ᱜᱚᱫ ᱠᱟᱜᱼᱟ, ᱚᱠᱟ ᱞᱮᱠᱟ ᱨᱮ ᱵᱟᱵᱚᱱ ᱧᱟᱢᱟ᱾ ᱟᱫᱚ ᱱᱚᱣᱟ ᱛᱷᱚᱲᱮ ᱩᱭᱦᱟᱹᱨᱟ, ᱡᱟᱦᱟᱸ ᱛᱤᱱᱟᱹᱜ ᱟᱲᱟᱨᱮ ᱞᱟᱫᱮᱭᱟᱭ ᱠᱟᱱ ᱨᱮᱦᱚᱸ, ᱡᱟᱦᱟᱸ ᱛᱤᱱᱟᱹᱜ ᱮ ᱥᱟᱜᱟᱲᱟᱭ ᱠᱟᱱ ᱨᱮᱦᱚᱸ, ᱜᱚᱜ ᱮᱫ ᱜᱮᱭᱟ ᱟᱨ ᱰᱟᱝᱨᱤ ᱠᱟᱰᱟ ᱞᱮᱠᱟ ᱵᱟᱝ ᱨᱚᱲ ᱠᱟᱛᱮ ᱠᱚ ᱛᱟᱲᱟᱢ ᱤᱫᱤᱭᱮᱫ ᱜᱮᱭᱟ᱾ ᱪᱮᱫ ᱮᱢ ᱢᱮᱱᱟ? ᱤᱧ ᱫᱚ ᱵᱤᱥᱮᱥ ᱠᱚᱨᱮ ᱪᱮᱫᱟᱜ ᱤᱧ ᱯᱷᱳᱱᱟᱫ ᱢᱮᱭᱟ ᱵᱟᱲᱟᱭᱟᱢ? ᱟᱹᱰᱤ ᱠᱷᱟᱨᱟᱯ ᱤᱧ ᱟᱹᱭᱠᱟᱹᱣ ᱠᱮᱫᱟ᱾ ᱦᱚᱞᱟᱧ ᱪᱟᱞᱟᱣ ᱞᱮᱱᱟ ᱴᱟᱠᱟ, ᱥᱚᱨᱦᱟᱭ ᱢᱟᱱᱮ ᱢᱤᱫ ᱫᱤᱱ ᱞᱟᱦᱟᱨᱮ ᱴᱟᱠᱟ ᱛᱩᱞᱟᱹᱧ ᱪᱟᱞᱟᱣ ᱞᱮᱱᱟ, ᱢᱮᱱᱮᱡᱟᱨ ᱮ ᱢᱤᱛᱟᱹᱧ ᱠᱟᱱᱟ, ᱪᱮᱫ ᱢᱚᱡᱽ ᱟᱨᱟᱢ ᱞᱮ ᱧᱟᱢ ᱠᱮᱭᱟ, ᱛᱟᱦᱞᱮ ᱟᱯᱮᱭᱟᱜ ᱦᱚᱸ ᱛᱤᱱᱟᱹᱜ ᱢᱚᱡᱽ ᱟᱨᱠᱤ, ᱟᱯᱮᱭᱟᱜ ᱦᱚᱸ ᱡᱩᱫᱤ ᱥᱚᱨᱠᱟᱨ ᱨᱮ ᱯᱟᱥ ᱛᱟᱦᱮᱱ ᱠᱷᱟᱡ, ᱡᱮ ᱟᱯᱮᱭᱟᱜ ᱠᱮᱞᱮᱱᱰᱟᱨ ᱨᱮ ᱨᱟᱠᱟᱵ ᱛᱟᱦᱮᱱ ᱠᱷᱟᱡ, ᱱᱤᱥᱪᱚᱭ ᱟᱞᱮ ᱪᱷᱩᱴᱤᱭᱟᱜ ᱥᱚᱝᱵᱤᱫᱷᱟᱱ ᱫᱚ ᱯᱟᱲᱟᱣ ᱠᱚᱜ ᱛᱟᱞᱮ ᱜᱮᱭᱟ᱾ ᱦᱳᱭ᱾ ᱟᱫᱚ ᱚᱱᱟ ᱠᱟᱛᱷᱟ ᱜᱮ ᱮᱛᱚ ᱠᱷᱟᱨᱟᱯ ᱤᱧ ᱟᱹᱭᱠᱟᱹᱣ ᱠᱮᱫᱟ, ᱮᱛᱚ ᱨᱟᱸᱜᱟᱣ, ᱢᱮᱱᱫᱟᱹᱧ ᱵᱮᱠᱟᱨ ᱵᱮᱠᱟᱨ ᱱᱚᱣᱟ ᱤᱭᱟᱹ ᱫᱚ ᱥᱚᱨᱦᱟᱭ ᱫᱚ ᱵᱮᱠᱟᱨ ᱥᱚᱨᱦᱟᱭ, ᱢᱟᱱᱮ ᱵᱚᱞᱛᱮ ᱜᱮᱞᱮ ᱵᱮᱠᱟᱨ ᱥᱚᱨᱦᱟᱭ, ᱪᱮᱫ ᱤᱧ ᱢᱮᱛᱟᱢᱟ ᱟᱨ᱾ ᱦᱳᱭ, ᱦᱳᱭ, ᱦᱳᱭ᱾ ᱟᱵᱚ ᱫᱚ ᱢᱚᱱᱮ ᱦᱩᱭᱩᱜ ᱠᱟᱱᱟ ᱦᱚᱲ ᱠᱚ ᱵᱷᱩᱞᱟᱹᱣᱮᱫ ᱵᱚᱱᱟ, ᱚᱱᱮ ᱚᱱᱠᱟ ᱠᱟᱱᱟ ᱵᱚ ᱟᱨᱠᱤ ᱵᱚᱞᱛᱮ ᱜᱮᱞᱮ᱾ ᱦᱚᱲ ᱠᱚ ᱵᱷᱩᱞᱟᱹᱣᱮᱫ ᱵᱚᱱᱟ ᱟᱨ ᱟᱵᱚ ᱦᱚᱸᱵᱚᱱ ᱵᱷᱩᱞᱟᱹᱣ ᱦᱚᱪᱚᱜ ᱠᱟᱱᱟ᱾ ᱦᱮᱸ, ᱚᱱᱮ ᱚᱱᱟᱜᱮ ᱧᱮᱞ ᱢᱮ, ᱟᱵᱚᱣᱟᱜ ᱠᱳᱱᱳ ᱠᱤ ᱫᱟᱢ ᱢᱮᱱᱟᱜᱼᱟ ᱮᱭ ᱢᱩᱦᱩᱨᱛᱮ? ᱟᱢ ᱜᱮ ᱞᱟᱹᱭ ᱢᱮᱥᱮ ᱜᱚᱝᱠᱮ᱾ ᱪᱮᱫ ᱦᱚᱸ ᱵᱟᱹᱱᱩᱜᱼᱟ᱾ ᱚᱱᱟ ᱠᱷᱟᱹᱛᱤᱨ ᱛᱮ ᱟᱢ ᱴᱷᱮᱱ ᱤᱧ ᱵᱤᱥᱮᱥ ᱠᱚᱨᱮ ᱯᱷᱳᱱ᱾ ᱟᱵᱚᱨᱮᱱ ᱵᱷᱟᱹᱜᱤ ᱵᱷᱟᱹᱜᱤ ᱠᱩᱲᱤ ᱜᱤᱫᱽᱨᱟᱹ ᱠᱚ, ᱵᱷᱟᱹᱜᱤ ᱵᱷᱟᱹᱜᱤ ᱞᱟᱹᱴᱩ ᱞᱟᱹᱴᱩ ᱦᱚᱲ ᱠᱚ ᱧᱮᱞᱮᱫ ᱠᱚᱣᱟ, ᱤᱱᱥᱴᱟ ᱠᱚᱨᱮ ᱫᱚᱠᱚ ᱞᱟᱸᱫᱟᱭ ᱫᱟᱠᱚ, ᱠᱤᱱᱛᱩ ᱚᱠᱚᱭᱟᱜ ᱦᱚᱸ ᱦᱩᱸᱥ ᱫᱚ ᱵᱟᱹᱱᱩᱜᱼᱟ ᱡᱮ ᱦᱟᱭᱟ ᱵᱩᱞᱩᱝ ᱫᱚ ᱰᱷᱮᱨ ᱜᱮᱭᱟ, ᱚᱱᱟ ᱢᱮᱱ ᱞᱮᱠᱟ ᱠᱷᱚᱢᱚᱛᱟ ᱫᱚ᱾ ᱦᱳᱭ, ᱦᱳᱭ, ᱦᱳᱭ᱾ ᱚᱱᱟᱛᱮ ᱨᱟᱸᱜᱟᱣ ᱛᱮ ᱟᱢᱤᱧ ᱢᱮᱛᱟᱢ ᱠᱟᱱᱟ, ᱠᱷᱟᱨᱟᱯ ᱮᱢ ᱢᱚᱱᱮᱧ, ᱵᱷᱟᱹᱜᱤᱢ ᱢᱚᱱᱮᱧ, ᱚᱱᱟᱛᱤᱧ ᱢᱮᱱᱫᱟ ᱡᱮ ᱵᱟᱝ, ᱱᱚᱣᱟ ᱫᱚ ᱟᱹᱰᱤ ᱵᱮᱥ ᱥᱟᱸᱫᱮᱥ᱾ ᱠᱟᱛᱮ ᱦᱚᱸ ᱥᱩᱫᱷᱩ ᱥᱟᱱᱛᱟᱞᱤ ᱫᱚ ᱤᱧ ᱪᱮᱫ ᱤᱧ ᱢᱮᱱᱫᱟ, ᱥᱟᱱᱛᱟᱞ ᱡᱚᱜᱚᱛ ᱫᱚ ᱛᱚᱵᱩᱧ ᱨᱟᱠᱟᱵ ᱦᱚᱴᱚ ᱠᱟᱜᱼᱟ᱾ ᱟᱪᱪᱷᱟ, ᱟᱪᱪᱷᱟ, ᱟᱪᱪᱷᱟ᱾ ᱦᱳᱭ, ᱱᱚᱣᱟ ᱢᱟ ᱟᱵᱚ ᱡᱩᱫᱤ ᱦᱚᱸᱜᱼᱚᱭ ᱟᱵᱮᱱ ᱡᱟᱦᱟᱸ ᱵᱮᱱ ᱪᱤᱱᱛᱟᱹ ᱠᱮᱜᱼᱟ, ᱦᱮᱸ᱾ ᱟᱨ ᱟᱹᱞᱤᱧ ᱡᱟᱦᱟᱸ ᱞᱤᱧ ᱢᱮᱱ ᱠᱮᱜᱼᱟ, ᱡᱟᱦᱟᱸᱭ ᱱᱩᱠᱩ ᱢᱟᱹᱱ ᱢᱟᱹᱡᱷᱤ ᱨᱮ ᱢᱮᱱᱟᱜ ᱠᱚᱣᱟ, ᱱᱚᱣᱟ ᱟᱥᱚᱞ ᱟᱥᱚᱞ ᱯᱚᱫᱽ ᱠᱷᱚᱡ ᱡᱩᱫᱤ ᱢᱤᱫ ᱫᱤᱱ ᱜᱟᱱ ᱵᱟᱠᱚ ᱫᱩᱲᱩᱵᱼᱟ ᱰᱟᱭᱨᱮᱠᱴ, ᱡᱮ ᱟᱞᱮ ᱫᱚ ᱪᱮᱫ ᱜᱮ ᱵᱟᱞᱮ ᱠᱟᱹᱢᱤᱭᱟ, ᱢᱤᱫ ᱠᱚᱞᱚᱢ ᱵᱟᱞᱮ ᱞᱟᱲᱟᱣᱟ, ᱴᱳᱴᱟᱞ ᱞᱚᱠ ᱩᱛᱟᱹᱨᱚᱜᱼᱟ᱾ ᱟᱫᱚ ᱱᱚᱣᱟᱭ ᱠᱟᱹᱢᱤ ᱛᱟᱢᱟ ᱛᱷᱚᱲᱮ? ᱚᱱᱮ ᱚᱱᱟ ᱜᱮᱛᱚ ᱜᱚᱝᱠᱮ᱾ ᱟᱫᱚ ᱚᱱᱠᱟ ᱪᱮᱫ ᱵᱚᱱ ᱵᱩᱡᱷᱟᱹᱣ ᱠᱚᱣᱟ? ᱵᱩᱡᱷᱟᱹᱱᱛᱚ ᱦᱚᱲ ᱡᱩᱫᱤ ᱚᱵᱩᱡᱽ ᱞᱮᱠᱟᱭ ᱠᱟᱹᱢᱤᱭᱟ, ᱛᱚ ᱞᱟᱛᱟᱨ ᱨᱮᱱ, ᱢᱟᱱᱮ, ᱟᱵᱚ ᱢᱟ ᱯᱮᱥᱮᱧᱡᱟᱨ ᱠᱟᱱᱟ ᱵᱚᱱ, ᱰᱟᱭᱵᱷᱟᱨ ᱡᱟᱦᱟᱸ ᱥᱮᱫ ᱮ ᱜᱟᱹᱰᱤ ᱢᱚᱪᱲᱟᱣᱟ, ᱚᱱᱛᱮ ᱜᱮ ᱵᱚᱰᱤ ᱧᱤᱨᱟᱜᱼᱟ᱾ ᱟᱫᱚ ᱟᱵᱚ ᱢᱟ ᱯᱮᱥᱮᱧᱡᱟᱨ ᱵᱚᱱ ᱫᱮᱡ ᱟᱠᱟᱱᱟ, ᱯᱮᱥᱮᱧᱡᱟᱨ ᱮ ᱵᱩᱡᱮᱜᱼᱟ, ᱰᱟᱭᱵᱷᱟᱨ ᱵᱟᱭ ᱵᱩᱡᱮᱜᱼᱟ᱾ ᱥᱮ ᱢᱟᱛᱚ ᱠᱟᱱ ᱜᱮ᱾ ᱟᱢ ᱜᱮ ᱧᱮᱞ ᱢᱮ ᱫᱟᱫᱟ, ᱟᱢ ᱜᱮ ᱫᱟᱫᱟ ᱢᱤᱫᱴᱮᱡ ᱠᱟᱛᱷᱟᱧ ᱞᱟᱹᱭᱟᱢ ᱜᱮ, ᱱᱤᱛᱚᱜ ᱫᱨᱳᱯᱚᱫᱤ ᱢᱩᱨᱢᱩ ᱢᱮᱱᱟᱭᱟ, ᱪᱮᱫ ᱠᱚ ᱢᱮᱱᱟ, ᱩᱱᱤ ᱪᱮᱫ ᱠᱚ ᱢᱮᱛᱟᱭᱟ, ᱡᱷᱟᱲᱠᱷᱚᱸᱰ ᱨᱮ ᱩᱱᱤ ᱦᱮᱢᱚᱱᱛ ᱢᱮᱱᱟᱭᱟ, ᱴᱷᱤᱠ ᱜᱮᱭᱟ, ᱡᱚᱛᱚ ᱜᱮ ᱢᱮᱱᱟᱜ ᱠᱚᱣᱟ, ᱞᱟᱹᱴᱩ ᱞᱟᱹᱴᱩ ᱦᱚᱲ, ᱥᱴᱤᱯᱷᱟᱱ ᱢᱮᱱᱟᱜ ᱠᱚᱣᱟ, ᱡᱚᱛᱚ ᱜᱮ᱾ ᱩᱱᱠᱩ ᱦᱚᱲ ᱥᱚᱢᱟᱡᱽ ᱫᱚᱠᱚ ᱞᱟᱦᱟᱭ ᱛᱟᱵᱚᱱᱟ, ᱛᱚᱵᱮ ᱛᱚ ᱟᱵᱚ ᱠᱚᱫᱚ ᱪᱮᱫ ᱵᱚ ᱪᱮᱠᱟ ᱫᱟᱲᱮᱭᱟᱜᱼᱟ? ᱦᱳᱭ, ᱟᱫᱚ ᱩᱱᱠᱩ ᱜᱮ ᱰᱟᱝᱨᱤ ᱠᱟᱰᱟ ᱞᱮᱠᱟ ᱱᱤᱛᱚᱜ ᱟᱲᱟᱨ ᱠᱚ ᱜᱚᱜ ᱟᱠᱟᱫᱟ ᱠᱚ, ᱚᱨ ᱤᱫᱤᱭᱮᱫ ᱜᱮ, ᱛᱟᱹᱣ ᱵᱟᱭ ᱨᱚᱲ ᱮᱫᱟ ᱡᱮ ᱤᱧᱟᱹᱜ ᱫᱷᱚᱨᱚᱢ ᱠᱚᱨ, ᱤᱧᱟᱹᱜ ᱠᱚᱨᱚᱢ ᱠᱚᱨ᱾ ᱩᱱᱟᱹᱜ ᱜᱟᱱ ᱯᱨᱚᱯᱷᱮᱥᱟᱨ, ᱤᱧᱡᱤᱱᱤᱭᱟᱨ, ᱰᱟᱠᱛᱟᱨ, ᱡᱚᱛᱚ ᱠᱤᱪᱷᱩ ᱯᱚᱫᱽ ᱨᱮ ᱢᱮᱱᱟᱜ ᱠᱚᱣᱟ, ᱢᱮᱱᱠᱷᱟᱱ ᱢᱤᱫ ᱫᱤᱱ ᱜᱟᱱ ᱟᱯᱮ ᱴᱳᱴᱟᱞ ᱟᱯᱮᱭᱟᱜ ᱠᱟᱹᱢᱤ ᱵᱚᱱᱫᱚᱭ ᱯᱮᱥᱮ᱾ ᱦᱮᱸ, ᱚᱱᱮ ᱚᱱᱟᱜᱮ ᱤᱧ ᱫᱚ ᱠᱟᱛᱷᱟᱧ ᱢᱮᱱᱫᱟ᱾ ᱢᱤᱫ ᱫᱤᱱ ᱞᱚᱠ ᱢᱮ, ᱟᱢ ᱵᱟᱝ ᱞᱟᱜᱟᱣ ᱢᱮᱭᱟ᱾ ᱢᱤᱫ ᱫᱤᱱ ᱡᱩᱫᱤ ᱟᱢᱮᱢ ᱫᱩᱲᱩᱵᱼᱟ, ᱴᱳᱴᱟᱞ ᱟᱵᱚ ᱟᱹᱫᱤᱵᱟᱹᱥᱤ ᱡᱚᱱᱚᱜᱳᱥᱴᱷᱤ ᱡᱟᱦᱟᱸ ᱛᱤᱱᱟᱹᱜ ᱢᱮᱱᱟᱜ ᱵᱚᱱᱟ, ᱯᱚᱯᱩᱞᱮᱥᱚᱱ, ᱠᱤᱱᱛᱩ ᱤᱧ ᱢᱤᱫ ᱫᱤᱱ ᱟᱞᱮᱭᱟᱜ ᱠᱟᱹᱢᱤ ᱤᱧ ᱫᱚ ᱥᱟᱱᱛᱟᱲ ᱵᱩᱡᱷᱟᱹᱣ, ᱡᱚᱛᱚ ᱦᱚᱲᱤᱧ ᱜᱷᱟᱢᱟᱣ ᱦᱚᱪᱚ ᱠᱚᱣᱟ, ᱤᱧ ᱱᱤᱭᱟᱹ ᱠᱟᱛᱷᱟᱧ ᱞᱟᱹᱭ ᱫᱚᱦᱚ ᱠᱟᱫᱟ᱾ ᱠᱷᱟᱨᱟᱯ ᱮᱢ ᱵᱩᱡᱷᱟᱹᱣᱟ᱾ ᱟᱫᱚ ᱟᱯᱮ ᱥᱮᱱ ᱡᱟᱦᱟᱸ ᱠᱟᱹᱴᱤᱡ ᱤᱧ ᱠᱩᱞᱤ ᱧᱚᱜ ᱞᱟᱢ ᱜᱮ, ᱟᱯᱮ ᱥᱮᱱ ᱫᱚ ᱪᱮᱫ ᱱᱤᱭᱮ ᱵᱮᱥᱤ ᱟᱸᱫᱳᱲ ᱢᱮᱱᱟᱜᱼᱟ? ᱱᱤᱛᱚᱜ ᱢᱟ ᱦᱟᱸᱜ ᱫᱷᱚᱨᱚᱢ ᱠᱚᱨᱚᱢ ᱱᱤᱭᱮ ᱟᱹᱰᱤ ᱡᱳᱨ ᱠᱚ ᱪᱚᱨᱪᱟᱭᱮᱜᱼᱟ᱾ ᱦᱮᱸ᱾ ᱟᱫᱚ ᱚᱱᱛᱮ ᱪᱮᱫ ᱱᱤᱭᱮ ᱵᱮᱥᱤ ᱯᱮ ᱞᱟᱹᱲᱦᱟᱹᱭ ᱠᱟᱱᱟ, ᱚᱱᱟ ᱚᱱᱛᱮ ᱟᱯᱮ ᱯᱟᱥᱴᱟ? ᱟᱞᱮ ᱥᱮᱫ ᱫᱚ ᱵᱤᱥᱮᱥ ᱠᱚᱨᱮ ᱦᱚᱸᱜᱼᱚ ᱱᱟ ᱜᱮ ᱟᱱᱫᱳᱞᱚᱱ ᱫᱚ, ᱵᱮᱥᱤ ᱫᱚ ᱵᱟᱝ᱾ ᱟᱞᱮ ᱥᱮᱫ ᱫᱚ ᱢᱩᱥᱞᱟᱹ ᱡᱟᱹᱛᱤ ᱫᱚ, ᱛᱩᱲᱩᱠ ᱡᱟᱹᱛᱤ ᱫᱚᱠᱚ ᱠᱚᱢ ᱜᱮᱭᱟ ᱟᱨᱠᱤ, ᱥᱟᱺᱜᱤᱧ ᱥᱟᱺᱜᱤᱧ ᱨᱮ ᱢᱮᱱᱟᱜ ᱠᱚᱣᱟ᱾ ᱟᱪᱪᱷᱟ᱾ ᱟᱞᱮ ᱥᱮᱫ ᱫᱚ ᱵᱮᱥᱤ ᱫᱚ ᱦᱚᱸᱜᱼᱚ ᱱᱟ ᱜᱮ, ᱡᱮ ᱪᱮᱫ ᱠᱚ ᱢᱮᱛᱟᱜ ᱠᱟᱱᱟ, ᱡᱚᱛᱚ ᱨᱚᱠᱚᱢ ᱟᱨᱠᱤ, ᱡᱟᱦᱟᱸ ᱠᱚ ᱢᱮᱛᱟᱜ ᱠᱟᱱᱟ ᱪᱮᱫ, ᱫᱮᱵᱤ ᱯᱩᱡᱟᱹ ᱥᱮᱴᱮᱨ ᱱᱟ, ᱪᱷᱩᱴᱤ ᱮᱦᱚᱵ ᱱᱟ, ᱤᱫ ᱛᱤᱭᱟᱹᱜ ᱱᱟ, ᱪᱷᱩᱴᱤ ᱮᱦᱚᱵ ᱱᱟ᱾ ᱠᱤᱱᱛᱩ ᱥᱟᱱᱛᱟᱲᱟᱜ ᱩᱱᱟᱹᱜ ᱢᱟᱨᱟᱝ ᱢᱟᱨᱟᱝ ᱥᱚᱨᱦᱟᱭ ᱯᱚᱨᱚᱵᱽ ᱠᱤᱝᱵᱟ ᱟᱨᱚ ᱠᱷᱟᱹᱞᱤ ᱯᱚᱨᱚᱵᱽ ᱫᱤᱠ ᱫᱤᱭᱮ ᱟᱞᱮ ᱥᱮᱫ ᱫᱚ ᱵᱮᱥᱤ ᱚᱦᱚᱝᱠᱟᱨ ᱫᱚ᱾ ᱤᱧᱟᱹᱜ ᱯᱚᱨᱚᱵᱽ ᱨᱮ ᱢᱤᱫ ᱫᱤᱱ ᱜᱟᱱ ᱪᱷᱩᱴᱤ ᱦᱚᱸ ᱪᱮᱫᱟᱜ ᱵᱟᱹᱧ ᱧᱟᱢᱟ? ᱦᱳᱭ᱾ ᱚᱱᱮ ᱚᱱᱟ ᱠᱚ ᱫᱤᱠ ᱫᱤᱭᱮ ᱟᱞᱮ ᱫᱚ ᱵᱮᱥᱤ ᱚᱦᱚᱝᱠᱟᱨ ᱫᱚ ᱟᱨᱠᱤ᱾ ᱟᱪᱪᱷᱟ, ᱟᱨ ᱱᱚᱣᱟ ᱡᱟᱦᱟᱸ ᱟᱵᱚᱣᱟᱜ ᱵᱮᱥᱤ ᱫᱚ ᱠᱮᱞᱮᱱᱰᱟᱨ ᱨᱮᱠᱚ ᱨᱟᱠᱟᱵᱟ, ᱚᱱᱮ ᱚᱱᱟ ᱠᱷᱟᱹᱛᱤᱨ ᱛᱮ ᱵᱮᱥᱤ ᱟᱱᱫᱳᱞᱚᱱ ᱫᱚ᱾ ᱟᱨ ᱵᱤᱥᱮᱥ ᱠᱚᱨᱮ ᱵᱟᱨᱭᱟ ᱡᱤᱱᱤᱥ, ᱮᱠ ᱦᱩᱭᱩᱜ ᱠᱟᱱᱟ ᱟᱵᱚᱣᱟᱜ ᱯᱚᱨᱚᱵᱽ ᱨᱮ, ᱯᱚᱨᱚᱵᱽ ᱟᱨᱠᱤ ᱠᱮᱞᱮᱱᱰᱟᱨ ᱨᱮᱠᱚ ᱨᱟᱠᱟᱵᱟ, ᱫᱩᱭ ᱦᱩᱭᱩᱜ ᱠᱟᱱᱟ ᱟᱵᱚᱣᱟᱜ ᱵᱷᱟᱥᱟ ᱠᱚ ᱫᱩᱣᱟᱹᱨ ᱫᱩᱣᱟᱹᱨ ᱠᱚ ᱪᱟᱹᱞᱩᱭᱟ, ᱚᱱᱮ ᱚᱱᱟ ᱜᱮ, ᱟᱨ ᱪᱮᱫ ᱦᱚᱸ ᱵᱟᱝ᱾ ᱟᱫᱚ ᱢᱤᱫᱴᱮᱱ ᱡᱤᱱᱤᱥ ᱱᱚᱰᱮ ᱪᱮᱫᱟᱜ ᱦᱟᱸᱜ ᱵᱟᱨ ᱵᱟᱨ ᱚᱱᱟ ᱠᱟᱛᱷᱟᱧ ᱤᱫᱤᱭᱟᱢ ᱠᱟᱱᱟ ᱡᱮ ᱫᱷᱚᱨᱚᱢ, ᱫᱷᱚᱨᱚᱢ, ᱠᱟᱨᱚᱱ ᱫᱚ ᱱᱚᱣᱟ ᱠᱟᱱᱟ, ᱢᱤᱫᱴᱮᱱ ᱡᱤᱱᱤᱥ ᱤᱧ ᱞᱟᱹᱭᱟᱢ ᱠᱟᱱᱟ ᱜᱚᱝᱠᱮ, ᱦᱮᱸ, ᱟᱹᱜᱩ ᱢᱟᱱᱮ ᱦᱟᱯᱮᱧ ᱞᱟᱹᱭ ᱞᱮᱜᱮᱧ, ᱞᱟᱹᱭ ᱞᱮᱜᱮᱧ, ᱞᱟᱹᱭ ᱞᱮᱜᱮᱧ, ᱟᱢᱟᱜ ᱤᱧ ᱵᱩᱡᱷᱟᱹᱣᱟᱢ ᱠᱟᱱᱟ᱾ ᱢᱟᱱᱮ ᱡᱟᱦᱟᱱᱟᱜ ᱦᱚᱸᱜᱼᱚᱭ ᱵᱟᱵᱮᱱ ᱞᱟᱹᱭᱮᱜᱼᱟ ᱪᱷᱩᱴᱤ ᱪᱷᱚᱴᱟ, ᱯᱩᱡᱟᱹ ᱨᱮ ᱥᱮ ᱯᱚᱨᱚᱵᱽ ᱨᱮ ᱥᱮ ᱡᱟᱦᱟᱸ ᱛᱤᱱᱟᱹᱜ ᱟᱵᱚᱣᱟᱜ ᱢᱮᱱᱟᱜ ᱛᱟᱵᱚᱱᱟ ᱱᱚᱝᱠᱟᱱᱟᱜ ᱢᱟᱹᱱᱟᱜ ᱫᱤᱱ, ᱱᱚᱣᱟ ᱠᱚ ᱡᱚᱛᱚ ᱫᱷᱚᱨᱚᱢ ᱠᱷᱚᱡ ᱜᱮ ᱦᱟᱹᱴᱤᱧᱚᱜᱼᱟ᱾ ᱪᱮᱫ ᱞᱮᱠᱟ? ᱱᱚᱜᱼᱚᱭ ᱡᱮᱢᱚᱱ ᱡᱟᱦᱟᱸ ᱪᱷᱚᱴᱤ ᱠᱚᱞᱟᱢ ᱠᱳᱰ ᱱᱤᱛᱚᱜ ᱢᱮᱱᱟᱜᱼᱟ, ᱡᱟᱦᱟᱸ ᱫᱚ ᱦᱤᱱᱫᱩ, ᱠᱷᱨᱤᱥᱴᱟᱱ, ᱡᱚᱭᱱᱚ, ᱵᱳᱫᱽᱫᱷᱚ, ᱥᱤᱠᱷ, ᱢᱩᱥᱞᱤᱢ, ᱦᱮᱸ ᱥᱮ? ᱦᱮᱸ, ᱚᱱᱟ ᱠᱚᱫᱚ ᱟᱢ ᱞᱟᱹᱭ ᱤᱫᱤ ᱢᱮ᱾ ᱞᱟᱹᱭ ᱞᱟᱹᱜᱤᱫ, ᱟᱫᱚ ᱩᱱᱠᱩ ᱡᱮᱢᱚᱱ ᱟᱠᱚ ᱥᱚᱨᱠᱟᱨᱮ ᱚᱞ ᱟᱠᱟᱫ ᱠᱚᱛᱮ ᱟᱠᱚᱣᱟᱜ ᱡᱚᱛᱚ ᱠᱚ ᱥᱚᱫᱚᱨ ᱟᱠᱟᱫ, ᱮᱠᱫᱚᱢ ᱠᱚ ᱚᱞ ᱩᱛᱟᱹᱨ ᱟᱠᱟᱫᱼᱟ ᱡᱮ ᱱᱚᱣᱟ ᱞᱟᱹᱜᱤᱫ ᱫᱚ ᱱᱤᱱᱟᱹᱜ ᱫᱤᱱ, ᱱᱚᱣᱟ ᱞᱟᱹᱜᱤᱫ ᱫᱚ ᱱᱤᱱᱟᱹᱜ ᱫᱤᱱ᱾ ᱠᱤᱱᱛᱩ ᱟᱵᱚᱣᱟᱜ ᱫᱚ ᱫᱷᱚᱨᱚᱢ ᱠᱷᱚᱡ ᱜᱮ, ᱡᱚᱛᱚ ᱦᱚᱲᱟᱜ ᱜᱮ ᱫᱷᱚᱨᱚᱢ ᱠᱷᱚᱡ ᱜᱮ ᱦᱟᱹᱴᱤᱧᱚᱜᱼᱟ᱾ ᱱᱚᱣᱟ ᱫᱷᱚᱨᱚᱢ ᱨᱮᱱᱟᱜ ᱫᱚ ᱱᱚᱣᱟ ᱱᱚᱣᱟ ᱯᱚᱨᱚᱵᱽ ᱯᱩᱱᱟᱹᱭ ᱢᱮᱱᱟᱜᱼᱟ, ᱱᱚᱣᱟ ᱫᱷᱚᱨᱚᱢ ᱨᱮᱱᱟᱜ ᱫᱚ ᱱᱚᱣᱟ ᱱᱚᱣᱟ ᱮᱱᱮᱡ ᱥᱮᱨᱮᱧ ᱢᱮᱱᱟᱜᱼᱟ, ᱱᱚᱣᱟ ᱫᱷᱚᱨᱚᱢ ᱨᱮᱱᱟᱜ ᱫᱚ ᱱᱚᱣᱟ ᱱᱚᱣᱟ ᱴᱨᱟᱰᱤᱥᱚᱱᱟᱞ ᱰᱨᱮᱥ ᱠᱚ ᱢᱮᱱᱟᱜᱼᱟ᱾ ᱢᱮᱱᱠᱷᱟᱱ ᱟᱵᱚᱣᱟᱜ ᱫᱷᱚᱨᱚᱢ ᱜᱮ ᱵᱟᱝ ᱦᱩᱭ ᱟᱠᱟᱱ ᱠᱷᱟᱹᱛᱤᱨ ᱟᱵᱚᱣᱟᱜ ᱡᱟᱦᱟᱸ ᱛᱤᱱᱟᱹᱜ ᱯᱩᱡᱟᱹ ᱯᱟᱥᱟ, ᱵᱚᱸᱜᱟ ᱵᱩᱨᱩ ᱨᱮᱱᱟᱜ ᱡᱟᱦᱟᱸ ᱛᱤᱱᱟᱹᱜ ᱫᱤᱱ ᱠᱚ ᱢᱮᱱᱟᱜᱼᱟ, ᱱᱚᱣᱟ ᱠᱚᱨᱮ ᱪᱷᱩᱴᱤ ᱪᱷᱟᱴᱟ ᱵᱟᱵᱚᱱ ᱧᱟᱢᱮᱜᱼᱟ᱾ ᱢᱟᱱᱮ ᱫᱷᱚᱨᱚᱢ ᱠᱷᱚᱡ ᱜᱮ ᱚᱱᱟ ᱠᱚᱫᱚ ᱩᱰᱩᱠᱚᱜᱼᱟ᱾ ᱡᱮ ᱱᱚᱣᱟ ᱧᱩᱛᱩᱢ ᱛᱮ ᱡᱮᱢᱚᱱ ᱧᱮᱞ ᱵᱮᱱ, ᱫᱩᱨᱜᱟᱹ ᱯᱩᱡᱟᱹ ᱨᱮ 50,000 ᱠᱟᱛᱮ, 70,000 ᱠᱟᱛᱮ ᱯᱨᱚᱛᱛᱮᱠᱴᱤ ᱢᱮᱞᱟ ᱨᱮᱠᱚ ᱮᱢᱟ ᱠᱚ ᱠᱟᱱᱟ ᱥᱚᱨᱠᱟᱨ ᱯᱟᱥᱴᱟ ᱥᱮᱫ ᱠᱷᱚᱡ ᱫᱟᱱ, ᱢᱟ ᱟᱢ ᱯᱩᱡᱟᱹᱭ ᱢᱮ᱾ ᱢᱮᱱᱠᱷᱟᱱ ᱤᱧᱟᱹᱜ ᱥᱚᱨᱦᱟᱭ ᱨᱮᱫᱚ, ᱤᱧᱟᱹᱜ ᱵᱟᱦᱟ ᱨᱮᱫᱚ, ᱤᱧᱟᱹᱜ ᱥᱟᱠᱨᱟᱛ ᱨᱮᱫᱚ ᱥᱚᱨᱠᱟᱨ ᱯᱟᱥᱴᱟ ᱥᱮᱱ ᱠᱷᱚᱱ ᱠᱳᱭ ᱜᱚᱲᱚ ᱵᱟᱹᱱᱩᱜᱼᱟ᱾ ᱢᱮᱱᱠᱷᱟᱱ ᱤᱧ ᱫᱚ ᱠᱤ ᱵᱷᱟᱨᱚᱛ ᱫᱤᱥᱚᱢ ᱨᱮᱱ ᱵᱟᱝ ᱠᱟᱹᱱᱟᱹᱧ ᱥᱮ ᱤᱧ ᱫᱚ ᱱᱚᱣᱟ ᱥᱚᱝᱵᱤᱫᱷᱟᱱ ᱨᱮᱱ ᱵᱟᱝ ᱠᱟᱹᱱᱟᱹᱧ? ᱱᱚᱣᱟ ᱠᱚ ᱠᱚ ᱠᱩᱠᱞᱤᱭᱮᱫ ᱛᱟᱵᱚᱱᱟ᱾ ᱱᱚᱣᱟ ᱠᱟᱱᱟ ᱠᱚᱥᱪᱮᱱ᱾ ᱟᱫᱚ ᱚᱱᱟ ᱛᱮᱜᱮᱞᱤᱧ ᱢᱮᱱᱮᱫᱼᱟ, ᱡᱟᱦᱟᱸ ᱠᱚ ᱠᱮᱞᱮᱱᱰᱟᱨ ᱡᱩᱫᱤ ᱟᱵᱚ ᱵᱚᱱ ᱢᱮᱱᱟ ᱡᱮ ᱠᱮᱞᱮᱱᱰᱟᱨ ᱨᱮ ᱟᱞᱮᱭᱟᱜ ᱠᱷᱚᱫᱟᱜ ᱢᱟ, ᱢᱮᱱᱠᱷᱟᱱ ᱩᱱ ᱜᱮᱠᱚ ᱠᱩᱞᱤ ᱢᱮᱭᱟ, ᱟᱢ ᱫᱚ ᱠᱮᱞᱮᱱᱰᱟᱨ ᱨᱮᱢ ᱠᱷᱚᱫᱟᱭᱟ ᱟᱢᱟᱜ ᱥᱚᱨᱦᱟᱭ ᱥᱮ ᱟᱢᱟᱜ ᱥᱟᱠᱨᱟᱛ ᱥᱮ ᱟᱢᱟᱜ ᱵᱟᱦᱟ, ᱢᱮᱱᱠᱷᱟᱱ ᱚᱱᱟ ᱫᱚ ᱚᱠᱟ ᱫᱷᱚᱨᱚᱢ ᱨᱮᱱᱟᱜ ᱠᱟᱱ ᱛᱟᱯᱮᱭᱟ ᱱᱚᱣᱟ ᱠᱚᱫᱚ? ᱩᱱ ᱥᱚᱢᱚᱭ ᱪᱮᱫ ᱮᱢ ᱢᱮᱱᱟ? ᱟᱫᱚ ᱚᱸᱰᱮ ᱟᱵᱚ ᱵᱚᱱ ᱢᱚᱪᱟ ᱵᱚᱱᱫᱚᱜ ᱛᱟᱵᱚᱱᱟ᱾ ᱚᱱᱟᱛᱤᱧ ᱠᱩᱞᱤᱭᱮᱫ ᱢᱮᱭᱟ ᱡᱮ ᱚᱱᱛᱮ ᱫᱷᱚᱨᱚᱢ ᱤᱫᱤ ᱠᱟᱛᱮ ᱛᱤᱱᱟᱹᱜ ᱜᱟᱱ ᱯᱮ ᱪᱚᱨᱪᱟᱭᱟ ᱟᱨ ᱪᱮᱫ ᱫᱷᱚᱨᱚᱢ ᱠᱚᱯᱮ ᱢᱮᱱᱮᱫᱼᱟ, ᱪᱮᱫ ᱫᱷᱚᱨᱚᱢ ᱠᱚᱯᱮ ᱯᱟᱥᱱᱟᱣᱮᱫᱼᱟ? ᱚᱱᱮ ᱚᱱᱟ ᱠᱷᱟᱹᱛᱤᱨ ᱛᱮᱜᱮ ᱤᱧ ᱫᱚᱧ ᱢᱮᱱᱫᱟ ᱡᱮ ᱤᱧ ᱫᱚ ᱢᱤᱫᱴᱮᱡ ᱠᱟᱛᱷᱟ ᱜᱮ ᱜᱚᱝᱠᱮ, ᱟᱫᱚ ᱢᱮᱱ ᱦᱚᱪᱚ ᱫᱚ ᱮᱭ ᱡᱚᱱᱱᱚ ᱜᱮ, ᱟᱵᱚ ᱢᱤᱫᱴᱮᱡ ᱪᱮᱫ ᱠᱚ ᱢᱮᱱᱟ, ᱢᱮᱱ ᱯᱚᱫᱽᱫᱷᱚᱛᱤ ᱟᱨᱠᱤ, ᱢᱮᱱ ᱴᱚᱯᱤᱠ ᱫᱚ ᱦᱩᱭᱩᱜ ᱠᱟᱱ ᱛᱟᱵᱚᱱᱟ, ᱟᱵᱚ ᱫᱚ ᱠᱟᱱᱟ ᱵᱚ ᱥᱟᱱᱛᱟᱞ᱾ ᱦᱳᱭ᱾ ᱛᱚ ᱢᱮᱱ ᱡᱤᱱᱤᱥ ᱫᱚ ᱦᱩᱭᱩᱜ ᱠᱟᱱᱟ ᱥᱟᱱᱛᱟᱞ ᱡᱤᱱᱤᱥ ᱛᱮ ᱥᱚᱨᱠᱟᱨ ᱴᱷᱮᱱ ᱨᱟᱠᱟᱵ ᱠᱚᱣᱟᱢ, ᱛᱟᱨᱯᱚᱨᱮ ᱵᱟᱹᱠᱤ ᱫᱚ ᱟᱵᱚ ᱵᱚ ᱵᱩᱡᱷᱟᱹᱣ ᱡᱚᱝ ᱠᱟᱱᱟ, ᱚᱠᱚᱭ ᱪᱤᱞᱤ ᱠᱟᱱᱟᱭ ᱵᱟᱝ ᱠᱟᱱᱟᱭ, ᱢᱩᱨᱢᱩ ᱠᱟᱱᱟᱭ, ᱦᱮᱢᱵᱨᱚᱢ ᱠᱟᱱᱟᱭ, ᱯᱚᱨᱮ ᱵᱚ ᱵᱩᱡᱽ ᱡᱚᱝ ᱠᱟᱱᱟ᱾ ᱦᱳᱭ, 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 ᱦᱳᱭ᱾ ᱥᱚᱨᱠᱟᱨ ᱴᱷᱮᱱ ᱟᱢ ᱢᱤᱫᱴᱮᱱ ᱡᱤᱱᱤᱥ ᱛᱮ ᱯᱟᱥ ᱠᱟᱜ ᱢᱮ ᱠᱚᱢ ᱥᱮ ᱠᱚᱢ, ᱪᱮᱫ ᱠᱚ ᱢᱮᱛᱟᱜᱼᱟ, ᱱᱤᱭᱟᱹ ᱠᱷᱟᱹᱛᱤᱨ ᱛᱮ ᱟᱨᱠᱤ, ᱵᱩᱡᱽ ᱫᱟᱢ, ᱟᱞᱮ ᱠᱟᱹᱴᱤᱡ ᱠᱟᱹᱴᱤᱡ ᱜᱤᱫᱽᱨᱟᱹ ᱠᱚ ᱠᱩᱞᱤᱭᱮᱫ ᱞᱮᱭᱟ ᱟᱨ ᱵᱟᱞᱮ ᱞᱟᱹᱭ ᱫᱟᱲᱮᱭᱟᱜ ᱠᱟᱱᱟ᱾ ᱱᱤᱥᱪᱚᱭ ᱟᱵᱚ ᱜᱮ ᱦᱚᱲ ᱞᱮᱠᱟ ᱵᱟᱵᱚ ᱛᱤᱸᱜᱩ ᱫᱟᱲᱮᱭᱟᱜ ᱠᱟᱱᱟ, ᱛᱚ ᱟᱫᱚ ᱩᱱᱠᱩ ᱠᱟᱹᱴᱤᱡ ᱜᱤᱫᱽᱨᱟᱹ ᱫᱚ ᱪᱮᱫ ᱮᱢ ᱞᱟᱹᱭᱟ? ᱦᱳᱭ᱾ ᱤᱧ ᱠᱚ ᱱᱤᱛᱚᱜ ᱠᱚ ᱢᱤᱛᱟᱹᱧ ᱠᱟᱱᱟ, ᱢᱩᱥᱞᱟᱹ ᱫᱤᱠᱩ ᱠᱚ ᱢᱤᱛᱟᱹᱧ ᱠᱟᱱᱟ, ᱪᱮᱫ ᱵᱟᱲᱟᱭᱟᱢ? ᱦᱳᱭ᱾ ᱢᱤᱛᱟᱹᱧ ᱠᱟᱱᱟ ᱠᱚ, "ᱵᱟᱸᱫᱽᱱᱟ, ᱟᱨᱮ ᱵᱷᱟᱭ, ᱩᱫᱷᱟᱨ ᱛᱚ ᱠᱟᱞᱠᱮ ᱤᱭᱟᱹ ᱦᱳᱭ, ᱠᱟᱞᱠᱮ ᱯᱩᱡᱟᱹ ᱦᱚᱧᱪᱮ, ᱛᱩᱫᱷᱮᱨ ᱛᱚ ᱯᱚᱨᱥᱩ ᱯᱩᱡᱟᱹ ᱵᱚᱞᱪᱤᱥ", ᱚᱱᱮ ᱚᱱᱠᱟ ᱠᱚ ᱢᱤᱛᱟᱹᱧ ᱠᱟᱱᱟ ᱢᱟ᱾ ᱚᱱᱟ ᱫᱚᱠᱚ ᱢᱮᱱ ᱜᱮᱭᱟ, ᱟᱫᱚ ᱚᱱᱟ ᱫᱚᱧ ᱞᱟᱹᱭ ᱠᱮᱫ, ᱡᱚᱛᱚ ᱠᱟᱛᱷᱟ ᱨᱮ ᱟᱢ ᱟᱨ ᱫᱮᱵᱤ ᱯᱩᱡᱟᱹ ᱠᱮ ᱟᱢᱮᱢ ᱢᱮᱱ ᱫᱟᱲᱮᱣᱟᱭᱟ, "ᱟᱨᱮ ᱩᱫᱷᱮᱨ ᱛᱚ ᱠᱟᱞᱠᱮ ᱯᱩᱡᱟᱹ ᱦᱚᱧᱪᱤᱞᱚ, ᱛᱩᱫᱷᱮᱨ ᱟᱡᱠᱮ?" ᱦᱚᱸᱜᱼᱚᱭ ᱡᱮᱢᱚᱱ ᱤᱧ ᱡᱩᱫᱤᱧ ᱞᱟᱹᱭᱟ ᱵᱮᱱᱟᱨᱡᱤ, ᱪᱮᱴᱟᱨᱡᱤ ᱥᱮ ᱟᱨᱚ ᱡᱟᱦᱟᱸᱭ ᱚᱱᱠᱟ ᱢᱮᱱᱟᱜ ᱠᱚᱣᱟ, ᱵᱩᱡᱟᱵᱚᱱ, ᱱᱩᱭ ᱫᱚ, ᱟᱢ ᱡᱮᱢᱚᱱᱮᱢ ᱢᱮᱱ ᱠᱮᱭᱟ ᱡᱮ ᱟᱵᱚ ᱫᱚ ᱥᱟᱱᱛᱟᱞ, ᱢᱮᱱᱠᱷᱟᱱ ᱚᱱᱟ ᱦᱚᱸᱭ ᱠᱩᱞᱤ ᱢᱮᱭᱟ, ᱥᱟᱱᱛᱟᱞ ᱫᱚ ᱚᱠᱟ ᱠᱷᱚᱱ ᱯᱮ ᱦᱮᱡ ᱮᱱᱟ, ᱚᱠᱟ ᱠᱟᱱ ᱛᱟᱯᱮ ᱨᱮᱦᱮᱫ? ᱩᱱᱠᱩ ᱡᱮᱢᱚᱱ ᱠᱚ ᱢᱮᱱᱟ, আমরা হিন্দু ধর্মের লোক, আমাদের এই শিব, দুর্গা, লক্ষ্মী, সরস্বতী, কালী, এই সব আমাদের দেবদেবী। আর আমাদের হচ্ছে দুর্গা পূজা, কালী পূজা, শিব পূজা, ᱱᱚᱝᱠᱟᱱᱟᱜ ᱡᱚᱱᱚᱥᱴᱚᱢᱤ, ᱱᱚᱣᱟ ᱠᱚᱠᱚ ᱞᱟᱹᱭᱟ᱾ ᱢᱮᱱᱠᱷᱟᱱ ᱟᱵᱚ ᱢᱟ ᱥᱟᱱᱛᱟᱲ ᱢᱮᱱ ᱠᱟᱛᱮ ᱦᱚᱸᱛᱚ ᱟᱵᱚ ᱵᱟᱵᱚᱱ ᱦᱤᱡᱩᱜ ᱠᱟᱱᱟ᱾ ᱟᱫᱚ ᱚᱱᱟ ᱠᱷᱟᱹᱛᱤᱨ ᱟᱵᱚᱣᱟᱜ ᱱᱤᱛᱚᱜ ᱰᱩ ᱚᱨ ᱰᱟᱭ ᱞᱮᱠᱟ ᱡᱟᱦᱟᱸ ᱞᱮᱠᱟ ᱦᱩᱭ ᱟᱠᱟᱱ ᱛᱟᱵᱚᱱᱟ, ᱫᱷᱚᱨᱚᱢ ᱡᱩᱫᱤ ᱵᱟᱵᱚᱱ ᱧᱟᱢᱟ ᱵᱟᱝ, ᱠᱳᱱᱳ ᱢᱚᱛᱮ ᱡᱟᱦᱟᱸ ᱛᱤᱱᱟᱹᱜ ᱟᱵᱮᱱ ᱵᱟᱠᱷᱮᱲ ᱵᱮᱱ ᱪᱷᱩᱴᱤ ᱪᱷᱚᱴᱟ, ᱪᱮᱫ ᱠᱚ ᱮᱢᱟᱢᱟ ᱜᱩᱱᱛᱤ ᱨᱮᱜᱮ ᱵᱟᱢ ᱦᱤᱡᱩᱜ ᱠᱷᱟᱱ ᱫᱚ? ᱚᱱᱮ ᱚᱱᱟ ᱜᱮ ᱟᱫᱚᱧ ᱢᱮᱱᱫᱟ, ᱡᱟ ᱦᱩᱭ ᱠᱟᱱᱟ, ᱦᱩᱭ ᱠᱟᱱᱟ ᱜᱚᱝᱠᱮ, ᱠᱤᱱᱛᱩ ᱢᱤᱫᱴᱮᱡ ᱡᱤᱱᱤᱥ ᱟᱵᱚ ᱠᱤᱱᱛᱩ ᱠᱤᱪᱷᱩ ᱧᱟᱢ ᱠᱟᱛᱮ ᱦᱚᱸ ᱟᱵᱚ ᱱᱚᱣᱟ ᱥᱚᱢᱟᱡᱽ ᱵᱚᱞᱛᱮ ᱟᱨᱠᱤ ᱪᱮᱫ ᱞᱮᱠᱟ ᱠᱤᱪᱷᱩ ᱫᱚ ᱨᱟᱠᱟᱵ ᱠᱟᱜ ᱦᱩᱭᱩᱜ ᱛᱟᱵᱚᱱ ᱜᱮᱭᱟ ᱟᱨᱠᱤ, ᱛᱟᱪᱷᱟᱲᱟ ᱩᱯᱟᱭ ᱫᱚ ᱵᱟᱹᱱᱩᱜᱼᱟ, ᱵᱟᱠᱷᱟᱡ ᱱᱚᱝᱠᱟ ᱜᱮᱵᱚ ᱨᱚᱲ ᱢᱟᱸᱜᱟᱞᱚᱜᱼᱟ᱾ ᱦᱳᱭ, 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 ᱦᱳᱭ᱾ ᱤᱧ ᱫᱚ ᱤᱧᱟᱹᱜ ᱵᱤᱥᱮᱥ ᱟᱭᱳᱡᱚᱱ ᱫᱚ ᱤᱧᱟᱹᱜ ᱫᱚ ᱵᱤᱥᱮᱥ ᱠᱚᱨᱮ ᱟᱨᱠᱤ ᱥᱚᱨᱠᱟᱨᱟᱜ ᱠᱷᱟᱛᱟ ᱨᱮ ᱟᱵᱚᱣᱟᱜ ᱥᱚᱨᱦᱟᱭ ᱵᱚ ᱨᱟᱠᱟᱵᱟ, ᱵᱤᱥᱮᱥ ᱠᱟᱛᱷᱟ ᱛᱤᱧ ᱫᱚ᱾ ᱯᱨᱚᱛᱷᱚᱢ ᱥᱟᱱᱟᱢᱟᱜ ᱜᱮ, ᱥᱟᱱᱟᱢᱟᱜ ᱜᱮ, ᱥᱩᱫᱷᱩ ᱥᱚᱨᱦᱟᱭ ᱢᱚᱛᱚ ᱨᱟᱠᱟᱵ ᱞᱮᱠᱷᱟᱱ ᱵᱟᱝ ᱦᱩᱭᱩᱜᱼᱟ᱾ ᱦᱮᱸ, ᱚᱱᱟ ᱢᱟᱧ ᱵᱩᱡᱮᱫ ᱠᱟᱱ ᱜᱮᱭᱟ, ᱥᱟᱱᱟᱢᱟᱜ ᱨᱟᱠᱟᱵ ᱦᱩᱭᱩᱜᱼᱟ᱾ ᱥᱟᱱᱟᱢᱮ ᱨᱟᱠᱟᱵ᱾ ᱧᱮᱞ ᱢᱮ, ᱟᱵᱚ ᱫᱚ ᱢᱚᱱᱮ ᱦᱩᱭᱩᱜ ᱠᱟᱱᱟ ᱱᱚᱣᱟ ᱤᱱᱰᱤᱭᱟ ᱨᱮᱱ ᱦᱚᱲ ᱫᱚ ᱵᱟᱝ ᱠᱟᱱᱟ ᱵᱚ, ᱮᱢᱚᱱ ᱟᱨᱠᱤ, ᱥᱩᱫᱷᱩ ᱦᱚᱲ ᱠᱚ ᱵᱷᱩᱞᱟᱹᱣᱮᱫ ᱵᱚᱱᱟ, "আরে ভাই, তোদের কালকে বাঁধনা, কি সুন্দর, কালকে দারুণ এনজয় করবে।" ᱠᱤᱱᱛᱩ ᱥᱩᱫᱷᱩ ᱵᱷᱩᱞᱟᱹᱣ, ᱱᱚᱣᱟ ᱠᱚᱫᱚ ᱥᱩᱫᱷᱩ ᱵᱷᱩᱞᱟᱹᱣ᱾ ᱦᱳᱭ᱾ ᱚᱱᱟᱜᱤᱧ ᱢᱮᱛᱟᱢ ᱠᱟᱱᱟ, ᱟᱫᱚ ᱡᱟᱦᱟᱱᱟᱜ ᱢᱤᱛᱟᱹᱧ ᱠᱷᱟᱱ ᱢᱤᱛᱟᱹᱧ ᱢᱮ, ᱮᱵᱟᱨ ᱫᱚ ᱟᱢ ᱪᱮᱫ ᱤᱧ ᱢᱮᱛᱟᱢᱟ ᱟᱫᱚ? ᱟᱫᱚ ᱚᱱᱟᱜᱮ, ᱱᱚᱣᱟᱜᱤᱧ ᱢᱮᱱᱟ ᱥᱟᱱᱟᱢ ᱦᱚᱲ ᱡᱟᱦᱟᱸᱭ ᱠᱚᱣᱟᱜ ᱵᱤᱨᱵᱷᱩᱢ ᱦᱤᱡᱩᱜ ᱠᱷᱟᱱ ᱤᱧ ᱥᱟᱛᱮᱢ ᱫᱮᱠᱷᱟᱣ ᱛᱚᱨᱟᱜᱼᱟ ᱥᱮ ᱜᱚᱝᱠᱮ? ᱴᱷᱤᱠᱟ, ᱤᱧᱤᱧ ᱧᱟᱯᱟᱢ ᱛᱚᱨᱟᱜ ᱛᱟᱵᱚᱱᱟ᱾ ᱤᱧᱟᱹᱜ ᱧᱩᱛᱩᱢ ᱦᱩᱭᱩᱜ ᱠᱟᱱᱟ ᱡᱳᱛᱤᱢᱳᱦᱚᱱ ᱠᱤᱥᱠᱩ᱾ ᱡᱚᱛᱚ ᱪᱮᱫ ᱠᱚ ᱢᱮᱛᱟᱜᱼᱟ, ᱡᱚᱛᱚ ᱥᱳᱥᱟᱞ ᱢᱤᱰᱤᱭᱟ ᱨᱮ ᱤᱧᱮᱢ ᱧᱟᱢᱤᱧᱟ, ᱴᱷᱤᱠ ᱜᱮᱭᱟ? ᱟᱪᱪᱷᱟ, ᱟᱨ ᱢᱤᱫᱴᱮᱱ ᱱᱚᱣᱟ ᱦᱚᱸ ᱮᱢᱱᱤ ᱛᱮᱜᱮ ᱤᱧᱟᱹᱜ ᱯᱷᱳᱱ ᱨᱮᱠᱚᱨᱰᱤᱝᱚᱜ ᱛᱤᱧᱟᱹ, ᱱᱚᱣᱟ ᱟᱹᱰᱤ ᱵᱮᱥ ᱱᱟᱯᱟᱭ ᱞᱟᱝ ᱜᱟᱞᱢᱟᱨᱟᱣ ᱮᱱᱟ᱾ ᱡᱩᱫᱤ ᱟᱢ ᱯᱟᱨᱢᱤᱥᱚᱱ ᱮᱢ ᱤᱢᱟᱹᱧᱟ, ᱱᱚᱣᱟ ᱠᱟᱹᱴᱤᱡ ᱥᱳᱥᱟᱞ ᱢᱤᱰᱤᱭᱟ ᱨᱤᱧ ᱟᱲᱟᱜ ᱛᱟᱞᱟᱝᱟ, ᱪᱮᱫ ᱮᱢ ᱞᱟᱹᱭᱟ? ᱦᱮᱸ, ᱟᱲᱟᱜ ᱛᱟᱞᱟᱝ ᱢᱮ, ᱚᱵᱚᱥᱥᱳᱭ᱾ ᱤᱧ ᱪᱮᱫ ᱢᱤᱫᱴᱮᱡ ᱠᱟᱛᱷᱟ ᱜᱚᱝᱠᱮᱧ ᱢᱮᱛᱟᱢᱟ, ᱦᱳᱭ᱾ ᱡᱤᱵᱚᱱ ᱨᱮ ᱟᱵᱚ ᱦᱚᱲ ᱛᱷᱚᱲᱟ ᱵᱚ ᱞᱟᱦᱟ ᱧᱚᱜ ᱞᱮᱱᱜᱮ᱾ ᱦᱚᱲ ᱪᱮᱫ ᱠᱚ ᱢᱮᱱᱫᱟ ᱵᱟᱲᱟᱭᱟᱢ ᱜᱚᱝᱠᱮ? ᱦᱳᱭ᱾ ᱢᱮᱱ ᱫᱟᱠᱚ ᱡᱮ ᱞᱟᱦᱟᱛᱮ ᱠᱷᱚᱡ ᱥᱟᱱᱛᱟᱞ ᱟᱹᱰᱤ ᱡᱳᱨ ᱵᱚ ᱰᱮᱵᱷᱞᱚᱯᱚᱜ ᱠᱟᱱᱟ, ᱪᱤᱞᱤ ᱜᱮ ᱵᱟᱵᱚ ᱰᱮᱵᱷᱞᱚᱯ ᱠᱟᱱᱟ᱾ ᱦᱳᱭ᱾ ᱴᱷᱤᱠ ᱜᱮᱭᱟ, ᱟᱫᱚ ᱠᱟᱛᱷᱟ ᱦᱟᱸᱜ ᱞᱟᱝ ᱠᱷᱟᱴᱚ ᱤᱫᱤᱭᱟ, ᱟᱞᱟᱝ ᱥᱚᱢᱚᱭ ᱠᱟᱛᱮ ᱟᱵᱮᱱ ᱦᱟᱸᱜ ᱯᱷᱳᱱ ᱵᱮᱱ᱾ ᱱᱤᱛᱚᱜ ᱠᱟᱹᱴᱤᱡ ᱟᱱ ᱴᱟᱭᱤᱢ ᱨᱮ ᱥᱮ ᱟᱱ ᱯᱚᱡᱤᱥᱚᱱ ᱨᱮ ᱢᱮᱱᱟᱜ ᱞᱤᱧᱟᱹ, ᱡᱟᱦᱟᱸ ᱠᱷᱟᱹᱛᱤᱨ ᱩᱱᱟᱹᱜ ᱚᱠᱛᱚ ᱵᱟᱹᱞᱤᱧ ᱮᱢ ᱫᱟᱲᱮᱭᱟᱜ ᱠᱟᱱᱟ, ᱤᱠᱟᱹ ᱞᱤᱧ ᱠᱷᱚᱡᱚᱜᱼᱟ, ᱛᱟᱭᱚᱢ ᱫᱟᱨᱟᱢ ᱟᱨᱚ ᱞᱟᱝ ᱨᱚᱯᱚᱲᱟ᱾ ᱛᱚᱵᱮ ᱢᱩᱪᱟᱹᱫ ᱨᱮ ᱱᱚᱣᱟ ᱜᱮᱞᱤᱧ ᱢᱮᱱᱟ, ᱡᱟᱦᱟᱸᱭᱟᱜ ᱛᱤᱨᱮ ᱟᱵᱚ ᱥᱟᱶᱛᱟ ᱨᱮᱱᱟᱜ ᱟᱲᱟᱨ ᱡᱟᱦᱟᱸᱭᱟᱜ ᱛᱤᱨᱮ ᱢᱮᱱᱟᱜᱼᱟ, ᱡᱟᱦᱟᱸᱭᱟᱜ ᱛᱟᱨᱮᱱ ᱨᱮ ᱢᱮᱱᱟᱜᱼᱟ, ᱩᱱᱠᱩ ᱡᱩᱫᱤ ᱴᱷᱤᱠ ᱴᱷᱟᱠ ᱠᱚ ᱚᱨᱟ, ᱚᱱᱮ ᱞᱤᱧ ᱞᱟᱹᱭ ᱠᱮᱫ ᱞᱮᱠᱟ ᱮᱠᱡᱟᱢᱯᱮᱞ, ᱱᱚᱣᱟ ᱡᱩᱫᱤ ᱴᱷᱤᱠ ᱴᱷᱟᱠ ᱠᱚ ᱚᱨᱟ, ᱱᱤᱦᱟᱹᱛᱤ ᱟᱵᱚᱣᱟᱜ ᱥᱟᱱᱟᱢᱟᱜ ᱜᱮ ᱦᱩᱭᱩᱜᱼᱟ, ᱢᱮᱱᱠᱷᱟᱱ ᱡᱟᱦᱟᱸᱭ ᱟᱲᱟᱨ ᱠᱚ ᱜᱚᱜ ᱟᱠᱟᱫᱟ, ᱩᱱᱠᱩ ᱜᱮᱠᱚ ᱦᱮᱪᱮ ᱯᱮᱪᱮᱭᱮᱜᱼᱟ᱾ ᱢᱮᱱᱠᱷᱟᱱ ᱟᱫᱚ ᱪᱮᱫ ᱮᱢ ᱪᱮᱠᱟᱭᱟ? ᱜᱚᱢᱠᱮᱧ ᱢᱮᱱᱟ, ᱦᱟᱯᱲᱟᱢ ᱠᱚᱣᱟᱜ ᱠᱟᱛᱷᱟ ᱵᱟᱫ ᱠᱟᱛᱮ, ᱩᱱᱠᱩ ᱴᱷᱮᱱ ᱠᱷᱚᱱ ᱠᱩᱞᱤ ᱡᱚᱝ ᱠᱟᱛᱮ ᱟᱵᱚ ᱥᱚᱢᱟᱡᱽ ᱫᱚᱵᱚ ᱮᱠᱫᱚᱢ ᱪᱚᱴ ᱥᱮᱫ ᱵᱚ ᱨᱟᱠᱟᱵ ᱞᱟᱹᱜᱤᱫ᱾ ᱠᱟᱨᱚᱱ ᱛᱟᱪᱷᱟᱲᱟ ᱱᱚᱝᱠᱟ ᱜᱮ ᱧᱩᱨᱦᱟᱹ ᱜᱮᱵᱚ ᱛᱟᱦᱮᱱᱟ, ᱠᱷᱟᱡ ᱠᱳᱱᱳ ᱫᱤᱱ ᱵᱟᱵᱚ ᱞᱟᱦᱟ ᱫᱟᱲᱮᱭᱟᱜᱼᱟ᱾ ᱦᱳᱭ ᱜᱚᱢᱠᱮ, ᱦᱳᱭ᱾ ᱦᱮᱸ, ᱵᱮᱥ, ᱴᱷᱤᱠ ᱜᱮᱭᱟ, ᱱᱚᱣᱟ ᱠᱟᱛᱷᱟ ᱜᱮ᱾ ᱡᱚᱦᱟᱨ, ᱛᱟᱭᱚᱢ ᱫᱟᱨᱟᱢ ᱟᱨᱚ ᱯᱷᱤᱨ ᱨᱚᱯᱚᱲ ᱦᱩᱭᱩᱜᱼᱟ᱾ ᱵᱟᱹᱧ ᱤᱭᱟᱹᱭ ᱛᱟᱢᱟ᱾ ᱦᱮᱸ, ᱚᱠᱛᱚ ᱟᱫᱚ ᱵᱟᱹᱧ ᱵᱟᱹᱲᱤᱡ ᱛᱟᱢᱟ, ᱴᱷᱤᱠ ᱜᱮᱭᱟ, ᱱᱚᱸᱰᱮ ᱜᱮ ᱟᱫᱚ᱾ ᱦᱳᱭ᱾ ᱥᱮ ᱟᱢ ᱢᱮᱱᱫᱟ ᱠᱟᱨᱚᱱ ᱚᱠᱛᱚ ᱠᱚ ᱠᱚᱢ ᱜᱮᱛᱟᱢᱟ ᱟᱨᱠᱤ᱾ ᱦᱳᱭ, ᱦᱳᱭ, ᱴᱷᱤᱠ ᱜᱮᱭᱟ, ᱢᱟ ᱥᱟᱨᱦᱟᱣ ᱟᱨ ᱡᱚᱦᱟᱨ᱾ ᱦᱳᱭ᱾ ᱦᱮᱸ, ᱵᱮᱥ, ᱴᱷᱤᱠ ᱜᱮᱭᱟ, ᱥᱟᱨᱦᱟᱣ ᱡᱚᱦᱟᱨ, ᱯᱚᱨᱚᱵᱚᱨᱛᱤ ᱠᱟᱞᱮ ᱞᱟᱝ ᱜᱟᱞᱢᱟᱨᱟᱣᱟ, ᱦᱳᱭ᱾ ᱦᱳᱭ, ᱴᱷᱤᱠ ᱜᱮᱭᱟ ᱜᱚᱢᱠᱮ, ᱢᱟ, ᱦᱳᱭ᱾ ᱦᱮᱸ, ᱴᱷᱤᱠ ᱜᱮᱭᱟ, ᱴᱷᱤᱠ ᱜᱮᱭᱟ᱾